एसटी बनाना बंद करो। ᱱᱤᱛᱚᱜ ᱵᱚᱱ ᱦᱮᱡ ᱟᱠᱟᱱᱟ ᱟᱵᱚ ᱠᱚᱢᱚᱨᱥᱟᱞ, ᱠᱚᱢᱚᱨᱥᱟᱞ ᱡᱟᱦᱟᱸ ᱫᱚ ᱪᱟᱠᱞᱤᱭᱟ ᱛᱷᱟᱱᱟ ᱨᱮᱭᱟᱜ ᱚᱱᱛᱚᱨᱜᱚᱛ ᱢᱮᱱᱟᱜᱼᱟ, ᱤᱥᱞᱟᱢᱯᱩᱨ ᱥᱟᱵ ᱰᱤᱵᱤᱥᱚᱱᱟᱞ, ᱩᱛᱛᱚᱨ ᱫᱤᱱᱟᱡᱽᱯᱩᱨ, ᱯᱚᱪᱷᱤᱢ ᱵᱟᱝᱜᱟᱞ ᱨᱮ᱾ ᱱᱚᱰᱮ ᱡᱟᱦᱟᱸ ᱫᱚ ᱠᱩᱲᱢᱤ ᱠᱚᱠᱚ ᱮᱥᱴᱤᱜ ᱠᱟᱱᱟ, ᱟᱨ ᱱᱚᱣᱟ ᱮᱥᱴᱤ ᱵᱤᱨᱳᱫᱷ ᱨᱮ ᱡᱟᱛᱮ ᱠᱩᱲᱢᱤ ᱠᱚ ᱵᱟᱠᱚ ᱮᱥᱴᱤᱜ ᱢᱟ, ᱚᱱᱟ ᱵᱤᱨᱳᱫᱷ ᱨᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱛᱟᱞᱵᱟᱲᱤ ᱠᱚᱢᱚᱨᱥᱟᱞ ᱨᱮ ᱯᱩᱛᱞᱟᱹ ᱠᱚ ᱫᱚᱦᱚᱱ ᱠᱮᱫ ᱛᱟᱠᱚᱣᱟ᱾ ᱩᱱᱠᱩ ᱠᱚᱣᱟᱜ ᱠᱚ ᱫᱚᱦᱚᱱ ᱠᱮᱫᱟ, ᱡᱟᱦᱟᱸᱭ ᱠᱚ ᱥᱚᱨᱠᱟᱨ ᱠᱩᱨᱩᱢᱩᱴᱩᱭᱮᱫ ᱠᱟᱱᱟ ᱠᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱨᱮᱡ ᱠᱚ ᱞᱟᱹᱜᱤᱫ, ᱠᱩᱲᱢᱤ ᱢᱟᱦᱟᱛᱚ ᱠᱚ ᱮᱥᱴᱤ ᱠᱟᱛᱮ᱾ ᱫᱮᱞᱟ ᱵᱚᱱ ᱧᱮᱞ ᱠᱟᱜ ᱞᱟᱹᱜᱤᱫ ᱩᱱᱠᱩ ᱠᱚᱣᱟᱜ ᱥᱟᱢᱮᱞᱟᱭ ᱠᱷᱚᱵᱚᱨ ᱠᱚ᱾ ᱛᱮᱦᱮᱧ ᱱᱚᱣᱟ ᱯᱩᱛᱞᱟᱹ ᱫᱟᱦᱚᱱ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱯᱟᱸᱪ ᱨᱟᱡᱽ ᱨᱮ ᱦᱩᱭᱱᱟ, ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ᱾ ᱟᱨ ᱱᱚᱣᱟ ᱯᱩᱛᱞᱟᱹ ᱫᱟᱦᱚᱱ ᱫᱚ ᱚᱠᱟ ᱫᱚ ᱡᱟᱭᱜᱟ ᱡᱟᱭᱜᱟ ᱨᱮᱫᱚ ᱵᱞᱚᱠ ᱥᱛᱚᱨ ᱨᱮ ᱦᱩᱭᱱᱟ, ᱚᱠᱟ ᱠᱚᱨᱮ ᱫᱚ ᱟᱛᱳ ᱟᱛᱳ, ᱯᱨᱚᱛᱮᱠ ᱟᱛᱳ ᱨᱮᱜᱮ ᱱᱚᱣᱟ ᱡᱟᱦᱟᱸ ᱥᱮᱸᱜᱮᱞ ᱚᱵᱷᱤᱡᱟᱱ ᱢᱮᱱᱟᱜ ᱠᱚ, ᱚᱱᱟ ᱟᱛᱳ ᱨᱮ ᱱᱚᱣᱟ ᱯᱩᱛᱞᱟᱹ ᱫᱟᱦᱚᱱ ᱫᱚ ᱦᱩᱭᱱᱟ᱾ ᱦᱚᱸ, ᱟᱵᱚ ᱱᱚᱣᱟ ᱤᱥᱞᱟᱢᱯᱩᱨ ᱥᱟᱵ ᱰᱤᱵᱤᱥᱚᱱᱟᱞ ᱨᱮᱫᱚ ᱚᱠᱟ ᱠᱚᱨᱮ ᱦᱩᱭᱱᱟ? ᱱᱚᱣᱟ ᱤᱥᱞᱟᱢᱯᱩᱨ ᱥᱟᱵ ᱰᱤᱵᱤᱥᱚᱱᱟᱞ ᱨᱮᱫᱚ ᱪᱚᱯᱨᱟ ᱵᱞᱚᱠ ᱨᱮ, ᱤᱥᱞᱟᱢᱯᱩᱨ ᱨᱮ, ᱜᱳᱣᱟᱞᱯᱩᱠᱩᱨ 1 ᱨᱮ, ᱠᱚᱨᱚᱱᱫᱤᱜᱷᱤ ᱨᱮ, ᱟᱨ ᱱᱚᱣᱟ ᱪᱟᱠᱩᱞᱤᱭᱟ ᱨᱮᱦᱚᱸ ᱟᱵᱚ ᱛᱤᱱᱟᱹᱜ ᱥᱟᱱᱛᱟᱲ ᱟᱛᱳ ᱢᱮᱱᱟᱜᱼᱟ ᱟᱨ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱢᱮᱱᱟᱜᱼᱟ, ᱚᱱᱟ ᱠᱚ ᱡᱟᱭᱜᱟ ᱨᱮ ᱱᱚᱣᱟ ᱯᱩᱛᱞᱟᱹ ᱫᱟᱦᱚᱱ ᱫᱚ ᱦᱩᱭᱱᱟ, ᱱᱚᱣᱟ ᱵᱤᱨᱳᱫᱷ ᱫᱚ ᱦᱩᱭᱱᱟ᱾ ᱡᱟᱦᱟᱸ ᱫᱚ ᱠᱩᱲᱢᱤ ᱠᱚ ᱱᱚᱣᱟ ᱟᱞᱚ ᱠᱚ ᱟᱹᱫᱤᱵᱟᱹᱥᱤᱜ ᱢᱟ, ᱟᱨ ᱱᱚᱣᱟ ᱟᱹᱫᱤᱵᱟᱹᱥᱤ ᱞᱟᱹᱜᱤᱫ ᱛᱮ ᱱᱩᱠᱩ ᱴᱤᱮᱢᱥᱤ, ᱠᱚᱝᱜᱨᱮᱥ, ᱟᱨ ᱠᱷᱟᱥ ᱠᱚᱨᱮ ᱫᱚ ᱡᱮᱮᱢᱮᱢ ᱯᱟᱨᱴᱤ ᱟᱨ ᱩᱲᱤᱥᱥᱟ ᱨᱮᱱ ᱵᱤᱡᱮᱰᱤ ᱯᱟᱨᱴᱤ, ᱱᱩᱠᱩ ᱠᱩᱲᱢᱤ ᱠᱚ ᱮᱥᱴᱤ ᱞᱟᱹᱜᱤᱫᱚᱜ ᱞᱟᱹᱜᱤᱫ ᱠᱚ ᱟᱱᱫᱳᱞᱚᱱ ᱫᱟ, ᱟᱨ ᱱᱚᱣᱟ ᱟᱱᱫᱳᱞᱚᱱ ᱨᱮ ᱱᱩᱠᱩ ᱯᱟᱨᱴᱤ ᱚᱠᱥᱤᱡᱮᱱ ᱠᱚ ᱮᱢᱟᱣᱟᱠᱚ ᱠᱟᱱᱟ᱾ ᱟᱨ ᱚᱱᱟᱛᱮ ᱛᱮᱦᱮᱧ ᱫᱚ ᱱᱩᱠᱩ ᱥᱟᱱᱟᱢ ᱯᱟᱨᱴᱤ ᱜᱮ ᱟᱨ ᱟᱹᱫᱤᱵᱟᱹᱥᱤ ᱨᱮᱱ ᱛᱤᱱᱟᱹᱜ ᱮᱢᱮᱞᱮ ᱮᱢᱯᱤ ᱢᱮᱱᱟᱜ ᱠᱚ, ᱱᱩᱠᱩ ᱵᱟᱠᱚ ᱵᱤᱨᱳᱫᱷ ᱮᱫᱟ᱾ ᱚᱱᱟᱛᱮ ᱛᱮᱦᱮᱧ ᱱᱩᱠᱩ ᱛᱤᱱᱟᱹᱜ ᱮᱢᱮᱞᱮ ᱮᱢᱯᱤ ᱢᱮᱱᱟᱜ ᱠᱚ ᱟᱹᱫᱤᱵᱟᱹᱥᱤ ᱮᱥᱴᱤ ᱨᱮᱱ, ᱟᱨ ᱱᱩᱠᱩ ᱪᱮᱫᱟᱜ ᱵᱟᱠᱚ ᱵᱤᱨᱳᱫᱷ ᱮᱫᱟ, ᱚᱱᱟᱛᱮ ᱛᱮᱦᱮᱧ ᱜᱚᱴᱟ ᱴᱟᱺᱰᱤ ᱜᱮ ᱯᱩᱛᱞᱟ ᱫᱚᱦᱚᱱ ᱦᱩᱭᱩᱜᱼᱟ᱾ ᱠᱟᱹᱢᱤ ᱦᱚᱨᱟ ᱨᱮᱫᱚ ᱚᱠᱟᱴᱟᱜ ᱨᱮ ᱦᱮᱱᱟᱜ ᱵᱤᱱᱟ? ᱟᱹᱞᱤᱧ ᱫᱚ ᱥᱮᱸᱜᱮᱞ ᱚᱵᱷᱤᱡᱟᱱ ᱨᱮᱱ ᱥᱮᱸᱜᱮᱞ ᱥᱚᱝᱡᱳᱡᱚᱠ ᱨᱟᱡᱽᱡᱚ᱾ ᱥᱚᱨᱠᱟᱨ ᱢᱩᱨᱫᱟᱵᱟᱫ᱾ ᱵᱤᱨᱵᱟᱦᱟ ᱦᱟᱸᱥᱫᱟ ᱢᱩᱨᱫᱟᱵᱟᱫ᱾ ᱠᱩᱲᱢᱤ ᱠᱚ ᱮᱥᱴᱤ ᱵᱟᱱᱟᱱᱟ ᱵᱚᱱᱫ ᱠᱟᱨᱳ᱾ ᱠᱩᱲᱢᱤ ᱠᱚ ᱮᱥᱴᱤ ᱵᱟᱱᱟᱱᱟ ᱵᱚᱱᱫ ᱠᱟᱨᱳ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ हेमंत सरकार मुर्दाबाद। कुर्मी को एसटी बनाना बंद करो। जेएमएम पार्टी मुर्दाबाद। बीजेडी पार्टी मुर्दाबाद। टीएमसी पार्टी मुर्दाबाद। कांग्रेस पार्टी मुर्दाबाद। कुर्मी को एसटी बनाना बंद करो। कुर्मी को एसटी बनाना बंद करो। हेमंत सरकार मुर्दाबाद। शिबू सोरेन मुर्दाबाद। बीरबाहा हांसदा मुर्दाबाद। ᱴᱷᱤᱠ, ᱱᱩᱠᱩ ᱦᱚᱸᱜᱼᱚᱭ ᱠᱩᱨᱢᱤ, ᱱᱩᱠᱩ ᱠᱩᱨᱢᱤ ᱢᱟᱦᱟᱛᱚ, ᱱᱩᱠᱩ ᱫᱚᱠᱚ ᱳᱵᱤᱥᱤ ᱠᱟᱱᱟ᱾ ᱱᱩᱠᱩ ᱠᱩᱨᱢᱤ ᱢᱟᱦᱟᱛᱚ ᱱᱩᱠᱩ ᱮᱥᱴᱤ ᱠᱚ ᱛᱮᱭᱟᱨᱚᱜ ᱞᱟᱹᱜᱤᱫ ᱚᱱᱟ ᱛᱮᱠᱚ ᱟᱱᱫᱳᱞᱚᱱ ᱫᱟ ᱱᱚᱣᱟ ᱯᱩᱨᱟᱹ ᱵᱷᱟᱨᱚᱛ ᱫᱤᱥᱚᱢ ᱨᱮ, ᱡᱮ ᱟᱞᱮ ᱦᱚᱸᱞᱮ ᱟᱹᱫᱤᱵᱟᱹᱥᱤ ᱠᱟᱱᱟ, ᱠᱩᱨᱢᱤ ᱢᱟᱦᱟᱛᱚ ᱠᱚ ᱢᱮᱱ ᱫᱟ᱾ ᱟᱫᱚ ᱱᱩᱠᱩ ᱫᱚᱠᱚ ᱮᱥᱴᱤ ᱫᱚᱠᱚ ᱵᱟᱝ ᱠᱟᱱᱟ᱾ ᱟᱫᱚ ᱩᱱᱠᱩ ᱡᱩᱫᱤ ᱠᱚ ᱮᱥᱴᱤ ᱞᱮᱱᱠᱷᱟᱡ ᱟᱵᱚ ᱪᱮᱫ ᱯᱷᱟᱸᱥᱤ ᱨᱮᱭᱟᱜ ᱯᱷᱟᱱᱫᱟ ᱨᱮ ᱚᱱᱠᱟ ᱵᱚ ᱥᱮᱴᱮᱨᱚᱜ ᱠᱟᱱᱟ, ᱚᱱᱠᱟᱱ ᱡᱟᱭᱜᱟ ᱨᱮᱵᱚ ᱥᱮᱴᱮᱨᱚᱜ ᱠᱟᱱᱟ᱾ ᱚᱱᱟᱛᱮ ᱛᱤᱦᱤᱧ ᱫᱤᱱ, ᱛᱤᱦᱤᱧ 30 ᱚᱠᱴᱳᱵᱚᱨ ᱠᱟᱱᱟ᱾ ᱛᱤᱦᱤᱧ ᱜᱚᱴᱟ ᱵᱷᱟᱨᱚᱛ ᱫᱤᱥᱚᱢ, ᱢᱟᱱᱮ ᱯᱟᱸᱪ ᱨᱟᱡᱽ ᱨᱮ ᱛᱤᱱᱟᱹᱜ ᱟᱹᱫᱤᱵᱟᱹᱥᱤ ᱴᱚᱞᱟ, ᱟᱹᱛᱩ ᱴᱚᱞᱟ ᱢᱮᱱᱟᱜ, ᱡᱚᱛᱚ ᱴᱚᱞᱟ ᱨᱮᱜᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱫᱤᱥᱟᱹ ᱱᱤᱨᱫᱮᱥ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱡ ᱥᱟᱱᱟᱢ ᱟᱹᱛᱩ ᱨᱮᱜᱮ ᱛᱤᱦᱤᱧ ᱱᱚᱝᱠᱟ ᱯᱩᱛᱞᱟᱹ ᱫᱟᱦᱚᱱ ᱛᱚ ᱦᱩᱭᱩᱜᱚᱜ ᱠᱟᱱᱟ᱾ ᱟᱨ ᱟᱵᱚ ᱦᱚᱸ ᱛᱤᱦᱤᱧ ᱠᱚᱢᱚᱨᱥᱟᱞ ᱟᱹᱛᱩ ᱨᱮ ᱛᱤᱦᱤᱧ ᱱᱚᱰᱮ ᱯᱩᱛᱞᱟᱹ ᱵᱚ ᱫᱟᱦᱚᱱ ᱮᱫᱟ᱾ ᱟᱨ ᱛᱤᱦᱤᱧ ᱱᱩᱠᱩ ᱠᱟᱰᱟ ᱵᱚᱦᱚᱜ ᱮᱢᱮᱞᱮ ᱮᱢᱯᱤ ᱧᱮᱞ ᱴᱷᱤᱠ ᱠᱟᱠᱚ ᱯᱮ, ᱩᱱᱠᱩ ᱢᱚᱱᱛᱨᱤ ᱦᱚᱸ᱾ ᱱᱩᱭ ᱦᱮᱢᱚᱱᱛᱚ ᱥᱚᱨᱮᱱ ᱡᱷᱟᱲᱠᱷᱚᱸᱰ ᱨᱮ ᱨᱟᱡᱽ ᱵᱷᱟᱥᱟ ᱦᱚᱸ ᱵᱟᱭ ᱛᱮᱭᱟᱨ ᱮᱫᱟ, ᱟᱨ ᱱᱩᱠᱩ ᱠᱩᱲᱢᱤ ᱢᱟᱦᱟᱛᱚ ᱠᱚ ᱮᱥᱴᱤ ᱠᱚ ᱞᱟᱹᱜᱤᱫ ᱮ ᱨᱩᱠᱟᱹ ᱪᱩᱠᱟᱹᱣ ᱠᱟᱱᱟ᱾ ᱛᱤᱱᱟᱹᱜ ᱜᱟᱱ ᱮᱢᱮᱞᱮ ᱮᱢᱯᱤ ᱢᱮᱱᱟᱜ ᱠᱚ ᱡᱷᱟᱲᱠᱷᱚᱸᱰ ᱨᱮ, ᱱᱩᱠᱩ ᱡᱮᱮᱢᱮᱢ ᱯᱟᱨᱴᱤ ᱨᱮᱱ, ᱱᱩᱠᱩ ᱚᱞ ᱠᱟᱛᱮ ᱚᱱᱩᱥᱚᱝᱥᱟ ᱠᱚ ᱮᱢ ᱟᱠᱟᱫᱼᱟ ᱡᱮ ᱱᱩᱠᱩ ᱦᱚᱸᱠᱚ ᱮᱥᱴᱤᱜ ᱢᱟ ᱠᱩᱲᱢᱤ ᱢᱟᱦᱟᱛᱚ, ᱟᱨ ᱩᱱᱠᱩ ᱠᱚ ᱮᱥᱴᱤ ᱞᱮᱱᱠᱷᱟᱱ ᱟᱵᱚ ᱮᱠᱫᱚᱢ ᱜᱩᱡᱩᱜ ᱰᱟᱦᱟᱨ ᱨᱮᱵᱚ ᱥᱮᱴᱮᱨᱚᱜᱼᱟ᱾ ᱚᱱᱟᱛᱮ ᱛᱤᱦᱤᱧ ᱟᱵᱚ ᱵᱚ ᱵᱤᱨᱳᱫᱷ ᱫᱟ, ᱠᱮᱴᱮᱡ ᱵᱚ ᱵᱤᱨᱳᱫᱷ ᱫᱟ᱾ ᱟᱨ ᱱᱩᱭ ᱵᱤᱨ ᱵᱟᱦᱟ ᱦᱟᱸᱥᱫᱟ ᱦᱚᱸ ᱴᱤᱮᱢᱥᱤ ᱨᱮᱱ ᱠᱟᱱᱟᱭ, ᱱᱩᱭ ᱦᱚᱸ ᱵᱟᱭ ᱨᱚᱲ ᱫᱟ, ᱵᱟᱭ ᱵᱤᱨᱳᱫᱷ ᱫᱟ᱾ ᱟᱫᱚ ᱛᱤᱦᱤᱧ ᱢᱟ ᱱᱩᱠᱩ ᱵᱚ ᱡᱮᱨᱮᱫ ᱠᱚᱣᱟ, ᱡᱮᱨᱮᱫ ᱠᱚᱣᱟ ᱵᱚ, ᱢᱟ ᱡᱮᱨᱮᱫ ᱢᱮ᱾ ᱡᱮᱨᱮᱫ ᱢᱮ᱾ ᱡᱮᱨᱮᱫ ᱢᱮ᱾ ᱪᱟᱴᱵᱚᱞ ᱠᱚᱧ ᱞᱟᱜᱟᱣᱟᱭ ᱠᱟᱱᱟ᱾ एसटी बनाना बंद करो। कुर्मी को एसटी बनाना बंद करो। कुर्मी को एसटी बनाना बंद करो। आदिवासी सेंगेल अभियान जिंदाबाद। आदिवासी सेंगेल अभियान जिंदाबाद।